ᱡᱚᱦᱟᱨ᱾ ᱢᱟᱛᱷᱟᱭ ᱵᱷᱟᱜᱮ ᱥᱚᱢᱵᱟᱫ 7 ᱦᱟᱹᱴᱤᱧ ᱨᱮᱭᱟᱜ 7 ᱠᱟᱹᱞᱤ ᱨᱮᱵᱚᱱ ᱧᱮᱞ ᱞᱮᱠᱷᱟᱱ ᱵᱟᱭᱵᱮᱞᱮ ᱢᱮᱱᱮᱫ ᱠᱟᱱᱟ, "ᱠᱚᱭ ᱯᱮ ᱟᱫᱚ ᱮᱢᱟ ᱯᱮᱭᱟ, ᱧᱟᱢ ᱵᱟᱲᱟᱭ ᱯᱮ ᱟᱫᱚ ᱯᱮ ᱧᱟᱢᱟ, ᱴᱷᱚᱯ ᱴᱷᱚᱯ ᱯᱮ ᱟᱫᱚ ᱡᱷᱤᱡ ᱟᱯᱮᱭᱟ᱾" ᱛᱮᱦᱮᱧ ᱟᱵᱚᱣᱟᱜ ᱡᱤᱭᱚᱱ ᱨᱮ ᱡᱩᱫᱤ ᱡᱟᱦᱟᱱᱟᱜ ᱡᱟᱹᱨᱩᱲ ᱠᱷᱟᱱ, ᱤᱥᱥᱚᱨ ᱵᱟᱵᱟ ᱴᱷᱮᱱ ᱠᱚᱭ ᱡᱟᱹᱨᱩᱲ ᱛᱟᱵᱚᱱᱟ᱾ ᱮᱱᱛᱮ ᱢᱤᱫ ᱠᱮ ᱢᱤᱫ ᱠᱚᱠᱚᱭᱤᱡ ᱫᱚ ᱮᱢᱟᱭᱟ᱾ 8 ᱠᱟᱹᱞᱤ ᱨᱮ ᱱᱚᱣᱟ ᱠᱟᱛᱷᱟᱭ ᱢᱮᱱᱮᱫ ᱠᱟᱱᱟ, ᱡᱟᱦᱟᱸᱭ ᱜᱮ ᱤᱥᱥᱚᱨ ᱵᱟᱵᱟ ᱴᱷᱮᱱᱮ ᱠᱷᱚᱡᱚᱜ, ᱩᱱᱤ ᱫᱚ ᱚᱠᱟᱴᱟᱜ ᱩᱱᱤ ᱠᱚ ᱠᱚᱭᱮ ᱠᱟᱱ, ᱚᱱᱟᱭ ᱮᱢᱟᱣ ᱠᱚᱣᱟ᱾ ᱟᱵᱚ ᱫᱚ ᱠᱷᱚᱡᱚᱜ ᱡᱟᱹᱨᱩᱲ ᱛᱟᱵᱚᱱᱟ ᱟᱨ ᱚᱱᱟ ᱵᱚᱱ ᱧᱟᱢᱟ᱾ ᱛᱚ ᱪᱮᱫ ᱟᱢ ᱤᱥᱥᱚᱨ ᱵᱟᱵᱟ ᱴᱷᱮᱱᱮᱢ ᱠᱷᱚᱡᱚᱜ ᱠᱟᱱᱟ? ᱪᱮᱫ ᱟᱨ ᱱᱚᱝᱠᱟᱱ ᱚᱠᱛᱮ ᱨᱮ ᱦᱩᱭ ᱠᱟᱱᱟ ᱡᱮ ᱟᱢ ᱚᱠᱟᱢ ᱠᱷᱚᱡᱽ ᱠᱟᱱ, ᱤᱥᱥᱚᱨ ᱚᱱᱟ ᱵᱟᱭ ᱮᱢ ᱠᱟᱜ ᱢᱮ? ᱤᱥᱥᱚᱨ ᱫᱚ ᱟᱵᱚ ᱚᱠᱟ ᱵᱚᱱ ᱠᱚᱭᱮ ᱠᱟᱱ, ᱚᱱᱟ ᱡᱟᱹᱨᱩᱲᱮ ᱮᱢᱟ ᱵᱚᱱ ᱜᱮᱭᱟ᱾ ᱢᱮᱱᱠᱷᱟᱱ ᱟᱨ ᱢᱤᱫᱴᱮᱡ ᱠᱟᱛᱷᱟ ᱵᱚᱱ ᱫᱤᱥᱟᱹᱭᱟ, ᱡᱚᱦᱚᱱ 14 ᱦᱟᱹᱴᱤᱧ ᱨᱮᱭᱟᱜ 14 ᱠᱟᱹᱞᱤ ᱨᱮ ᱢᱮᱱᱮᱫ ᱠᱟᱱᱟ, "ᱚᱠᱟᱴᱟᱜ ᱟᱯᱮ ᱫᱚ ᱤᱧ ᱧᱩᱛᱩᱢ ᱛᱮ ᱵᱟᱵᱟ ᱯᱮ ᱠᱚᱭᱮ, ᱚᱱᱟ ᱫᱚ ᱡᱟᱹᱨᱩᱲ ᱜᱮᱯᱮ ᱧᱟᱢᱟ᱾" ᱵᱟᱵᱟ ᱫᱚ ᱚᱱᱟᱭ ᱮᱢᱟ ᱯᱮᱭᱟ᱾ ᱟᱵᱚ ᱡᱩᱫᱤ ᱡᱤᱥᱩ ᱢᱟᱹᱥᱤ ᱧᱩᱛᱩᱢ ᱛᱮ ᱤᱥᱥᱚᱨ ᱵᱟᱵᱟ ᱡᱟᱦᱟᱱᱟᱜ ᱜᱮᱵᱚᱱ ᱠᱚᱭᱮ ᱠᱟᱱᱟ, ᱤᱥᱥᱚᱨ ᱵᱟᱵᱟ ᱫᱚ ᱚᱱᱟ ᱟᱵᱚᱭ ᱮᱢᱟ ᱵᱚᱱᱟ᱾ ᱮᱱᱛᱮ ᱟᱵᱚ ᱫᱚ ᱡᱤᱥᱩ ᱢᱟᱹᱥᱤ ᱧᱩᱛᱩᱢ ᱛᱮ ᱤᱥᱥᱚᱨ ᱵᱟᱵᱟ ᱚᱱᱟ ᱵᱚᱱ ᱠᱚᱭ ᱠᱟᱫᱮᱭᱟ᱾ ᱡᱟᱦᱟᱱᱟᱜ ᱜᱮ ᱤᱥᱥᱚᱨ ᱵᱟᱵᱟ ᱵᱚᱱ ᱠᱚᱭᱮ ᱠᱟᱱ, ᱡᱟᱦᱟᱱᱟᱜ ᱜᱮ ᱤᱥᱥᱚᱨ ᱵᱟᱵᱟ ᱴᱷᱮᱱ ᱵᱚᱱ ᱦᱤᱡᱩᱜ ᱠᱟᱱ, ᱡᱤᱥᱩ ᱢᱟᱹᱥᱤ ᱧᱩᱛᱩᱢ ᱛᱮ ᱡᱮᱢᱚᱱ ᱚᱱᱟ ᱵᱚᱱ ᱠᱚᱭᱮ᱾ ᱟᱨ ᱡᱤᱥᱩ ᱢᱟᱹᱥᱤ ᱧᱩᱛᱩᱢ ᱛᱮ ᱚᱱᱟ ᱵᱚᱱ ᱠᱚᱭᱮ ᱠᱷᱟᱱ, ᱤᱥᱥᱚᱨ ᱫᱚ ᱟᱵᱚ ᱚᱱᱟ ᱮᱢᱟ ᱵᱚᱱᱟ᱾ ᱵᱤᱥᱣᱟᱹᱥᱤ ᱠᱚ, ᱟᱨ ᱢᱤᱫᱴᱮᱱ ᱠᱟᱛᱷᱟ ᱟᱯᱮ ᱥᱟᱢᱟᱝ ᱨᱤᱧ ᱞᱟᱹᱭ ᱥᱚᱫᱚᱨᱮᱫ ᱠᱟᱱᱟ, ᱟᱨ ᱚᱱᱟ ᱠᱟᱛᱷᱟ ᱫᱚ ᱱᱚᱣᱟ ᱠᱟᱱᱟ ᱡᱮ ᱤᱥᱥᱚᱨ ᱴᱷᱮᱱ ᱡᱩᱫᱤ ᱡᱟᱦᱟᱱᱟᱜ ᱵᱚᱱ ᱠᱷᱚᱡᱚᱜᱼᱟ, ᱯᱟᱹᱦᱤᱞ ᱠᱟᱛᱷᱟ ᱟᱵᱚ ᱫᱚ ᱵᱤᱥᱣᱟᱹᱥ ᱞᱟᱦᱟᱜ ᱡᱟᱹᱨᱩᱲ ᱛᱟᱵᱚᱱᱟ ᱡᱮ ᱤᱥᱥᱚᱨ ᱫᱚ ᱟᱵᱚ ᱚᱱᱟᱭ ᱮᱢᱟ ᱵᱚᱱ ᱜᱮᱭᱟ ᱢᱮᱱ ᱠᱟᱛᱮ᱾ ᱟᱨ ᱛᱤᱱᱨᱮ ᱟᱵᱚ ᱚᱱᱟ ᱵᱤᱥᱣᱟᱹᱥ ᱠᱟᱛᱮ ᱵᱚᱱ ᱪᱟᱞᱟᱣ ᱞᱮᱱᱠᱷᱟᱱ, ᱤᱥᱥᱚᱨ ᱫᱚ ᱟᱵᱚ ᱮᱢᱟ ᱵᱚᱱᱟ᱾ ᱤᱵᱨᱤ ᱠᱚ ᱨᱮᱭᱟᱜ ᱯᱩᱛᱷᱤ ᱨᱮᱵᱚᱱ ᱧᱮᱞ ᱞᱮᱠᱷᱟᱱ, ᱚᱸᱰᱮ ᱥᱚᱥᱛᱚ ᱨᱮ ᱢᱮᱱᱮᱫ ᱠᱟᱱᱟ, ᱤᱵᱨᱤ ᱠᱚ 11 ᱦᱟᱹᱴᱤᱧ ᱨᱮᱭᱟᱜ 6 ᱠᱟᱹᱞᱤ ᱨᱮ, ᱵᱤᱥᱣᱟᱹᱥ ᱵᱮᱜᱚᱨ ᱛᱮ ᱤᱥᱥᱚᱨ ᱠᱩᱥᱤ ᱚᱪᱚᱭ ᱫᱚ ᱟᱹᱣᱲᱤᱭᱟᱜ ᱜᱮᱭᱟ᱾ ᱟᱵᱚ ᱫᱚ ᱤᱥᱥᱚᱨ ᱠᱩᱥᱤ ᱚᱪᱚᱭ ᱞᱟᱹᱜᱤᱫ ᱩᱱᱤ ᱪᱮᱛᱟᱱ ᱨᱮ ᱵᱤᱥᱣᱟᱹᱥᱚᱜ ᱦᱩᱭᱩᱜ ᱡᱟᱹᱨᱩᱲ ᱛᱟᱵᱚᱱᱟ᱾ ᱡᱟᱠᱚᱵ ᱨᱮᱭᱟᱜ ᱯᱩᱛᱷᱤ ᱯᱟᱹᱦᱤᱞ ᱦᱟᱹᱴᱤᱧ ᱨᱮᱭᱟᱜ 17 ᱠᱟᱹᱞᱤ ᱨᱮ ᱢᱮᱱᱮᱫ ᱠᱟᱱᱟ ᱡᱮ ᱥᱟᱱᱟᱢ ᱵᱷᱟᱹᱜᱤ ᱵᱷᱚᱨ ᱫᱟᱱ ᱫᱚ ᱚᱠᱟ ᱠᱷᱚᱱ ᱦᱤᱡᱩᱜ ᱠᱟᱱᱟ? ᱪᱚᱴ ᱠᱷᱚᱱ ᱦᱤᱡᱩᱜ ᱠᱟᱱᱟ, ᱤᱥᱚᱨ ᱴᱷᱮᱱ ᱠᱷᱚᱱ ᱦᱤᱡᱩᱜ ᱠᱟᱱᱟ᱾ ᱤᱥᱚᱨ ᱫᱚ ᱚᱠᱟ ᱟᱵᱚᱭ ᱮᱢᱟᱵᱚᱱ ᱠᱟᱱ, ᱚᱱᱟ ᱫᱚ ᱵᱷᱟᱜᱮ ᱡᱮᱢᱚᱱ ᱟᱵᱚ ᱞᱟᱹᱜᱤᱫ ᱛᱮ ᱦᱩᱭᱩᱜ, ᱚᱱᱟ ᱤᱭᱟᱹᱛᱮᱭ ᱮᱢᱟᱵᱚᱱ ᱠᱟᱱᱟ᱾ ᱚᱠᱟᱴᱟᱜ ᱟᱵᱚᱣᱟᱜ ᱡᱤᱭᱚᱱ ᱞᱟᱹᱜᱤᱫ ᱵᱷᱟᱜᱮᱭᱟᱜ ᱠᱟᱱ, ᱤᱥᱚᱨ ᱚᱱᱟ ᱫᱚᱭ ᱮᱢᱟᱵᱚᱱ ᱠᱟᱱᱟ᱾ ᱟᱭᱢᱟ ᱚᱠᱛᱮ ᱨᱮ ᱟᱵᱚ ᱟᱭᱢᱟ ᱞᱮᱠᱟᱱ ᱡᱤᱱᱤᱥ ᱤᱥᱚᱨ ᱴᱷᱮᱱ ᱵᱚᱱ ᱠᱷᱚᱡᱚᱜᱼᱟ, ᱢᱮᱱᱠᱷᱟᱱ ᱡᱩᱫᱤ ᱚᱱᱟ ᱟᱵᱚ ᱞᱟᱹᱜᱤᱫ ᱛᱮ ᱵᱟᱝ ᱵᱷᱟᱜᱮ ᱠᱷᱟᱱ, ᱤᱥᱚᱨ ᱴᱷᱮᱱ ᱟᱵᱚ ᱞᱟᱹᱜᱤᱫ ᱯᱨᱚᱛᱮᱠ ᱠᱚᱭ ᱡᱚᱝ ᱨᱮᱭᱟᱜ ᱯᱮᱭᱟ ᱩᱛᱛᱚᱨ ᱢᱮᱱᱟᱜᱼᱟ᱾ ᱟᱵᱚᱣᱟᱜ ᱠᱚᱭ ᱡᱚᱝ ᱨᱮᱭᱟᱜ ᱤᱥᱚᱨ ᱟᱵᱚ ᱯᱮ ᱞᱮᱠᱟᱛᱮ ᱩᱛᱛᱚᱨ ᱮ ᱮᱢᱟᱵᱚᱱ ᱠᱟᱱᱟ, ᱥᱮ ᱟᱵᱚᱣᱟᱜ ᱡᱚᱵᱟᱵ ᱮ ᱮᱢᱟᱵᱚᱱ ᱠᱟᱱᱟ᱾ ᱪᱮᱫ ᱠᱚ? ᱯᱟᱹᱦᱤᱞᱟ, ᱟᱵᱚᱣᱟᱜ ᱡᱤᱭᱚᱱ ᱨᱮ ᱚᱱᱟ ᱫᱚ ᱵᱷᱟᱜᱮ ᱜᱮᱭᱟ᱾ ᱥᱮ ᱤᱥᱚᱨ ᱚᱠᱟᱴᱟᱜ ᱵᱚᱱ ᱠᱚᱭᱮ ᱠᱟᱱ, ᱟᱵᱚ ᱞᱟᱹᱜᱤᱫ ᱛᱮ ᱥᱮ ᱚᱠᱚᱭ ᱞᱟᱹᱜᱤᱫ ᱛᱮᱵᱚᱱ ᱠᱚᱭᱮ ᱠᱟᱱ, ᱚᱱᱟ ᱞᱟᱹᱜᱤᱫ ᱵᱷᱟᱜᱮ ᱜᱮᱭᱟ, ᱚᱱᱟ ᱫᱚ ᱡᱚᱡᱟᱵᱟᱜ ᱠᱟᱱᱟ᱾ ᱤᱥᱚᱨ ᱫᱚ ᱟᱵᱚ ᱚᱱᱟᱭ ᱮᱢᱟᱵᱚᱱ ᱠᱟᱱᱟ, ᱟᱵᱚᱣᱟᱜ ᱠᱚᱭ ᱡᱚᱝ ᱨᱮᱭᱟᱜ ᱡᱚᱵᱟᱵ ᱵᱚᱱ ᱧᱟᱢᱮᱫ ᱠᱟᱱᱟ, ᱠᱚᱭ ᱡᱚᱝ ᱨᱮᱭᱟᱜ ᱨᱚᱲ ᱨᱩᱣᱟᱹᱲ ᱟᱵᱚ ᱵᱚᱱ ᱧᱟᱢᱮᱫ ᱠᱟᱱᱟ, ᱚᱠᱟ ᱵᱚᱱ ᱠᱚᱭᱮ ᱠᱟᱱ ᱚᱱᱟ ᱵᱚᱱ ᱧᱟᱢᱮᱫ ᱠᱟᱱᱟ᱾ ᱫᱚᱥᱟᱨ ᱠᱟᱛᱷᱟ, ᱱᱤᱛ ᱫᱚ ᱵᱟᱝ, ᱢᱮᱱᱠᱷᱟᱱ ᱦᱟᱯᱮ ᱛᱟᱭᱚᱢ ᱛᱮ᱾ ᱟᱨ ᱤᱥᱚᱨ ᱫᱚ ᱢᱤᱫᱴᱮᱱ ᱥᱟᱹᱦᱤ ᱥᱚᱢᱚᱭ ᱨᱮ ᱚᱱᱟ ᱨᱮᱭᱟᱜ ᱨᱚᱲ ᱨᱩᱣᱟᱹᱲ, ᱚᱱᱟ ᱨᱮᱭᱟᱜ ᱡᱚᱵᱟᱵ ᱟᱵᱚ ᱮᱢᱟᱵᱚᱱ ᱠᱟᱱᱟ᱾ ᱡᱟᱦᱟᱱᱟᱜ ᱜᱮᱵᱚᱱ ᱠᱚᱭᱮ ᱠᱟᱱ, ᱤᱥᱚᱨ ᱫᱚ ᱟᱵᱚ ᱤᱱᱟᱹ ᱚᱠᱛᱮ ᱨᱮ ᱵᱟᱭ ᱮᱢᱟᱵᱚᱱ ᱠᱟᱱᱟ, ᱢᱮᱱᱠᱷᱟᱱ ᱛᱤᱱᱟᱹᱜ ᱫᱤᱱ ᱛᱟᱭᱚᱢ ᱪᱚᱝ ᱮ ᱮᱢᱟᱵᱚᱱ ᱠᱟᱱᱟ᱾ ᱤᱥᱚᱨᱮ ᱢᱮᱱ ᱠᱟᱱᱟ, ᱦᱟᱯᱮ᱾ ᱛᱮᱥᱟᱨᱟᱜ, ᱚᱱᱟ ᱫᱚ ᱟᱵᱚ ᱞᱟᱹᱜᱤᱫ ᱛᱮ ᱵᱟᱝ ᱠᱟᱱᱟ᱾ ᱡᱟᱦᱟᱱᱟᱜ ᱤᱥᱚᱨ ᱵᱚᱱ ᱠᱚᱭᱮ ᱠᱟᱱ, ᱚᱱᱟ ᱡᱩᱫᱤ ᱟᱵᱚᱣᱟᱜ ᱡᱤᱭᱚᱱ ᱨᱮ ᱞᱟᱹᱜᱤᱫ ᱵᱷᱟᱜᱮᱭᱟᱜ ᱵᱟᱝ ᱠᱟᱱ ᱠᱷᱟᱱ, ᱚᱱᱟ ᱦᱚᱛᱮ ᱛᱮ ᱟᱵᱚᱣᱟᱜ ᱡᱤᱭᱚᱱ ᱟᱛᱢᱤᱠ ᱞᱮᱠᱟᱛᱮ ᱥᱮ ᱮᱴᱟᱜ ᱞᱮᱠᱟᱛᱮ ᱟᱵᱚᱣᱟᱜ ᱡᱤᱭᱚᱱ ᱨᱮ ᱡᱟᱦᱟᱱ ᱵᱷᱟᱜᱮᱭᱟᱜ ᱵᱟᱝ ᱦᱩᱭᱩᱜ ᱠᱟᱱ ᱠᱷᱟᱱ, ᱤᱥᱚᱨ ᱫᱚ ᱚᱱᱟ ᱟᱵᱚ ᱵᱟᱭ ᱮᱢᱟᱵᱚᱱ ᱠᱟᱱᱟ᱾ ᱛᱮᱦᱮᱧ ᱵᱚᱱ ᱫᱤᱥᱟᱹᱭᱟ, ᱮᱞᱤᱭᱟ ᱱᱟᱵᱤ, ᱩᱱᱤ ᱫᱚ ᱟᱦᱟᱵ ᱵᱚᱛᱚᱨ ᱛᱮ ᱥᱮ ᱤᱥᱮᱵᱮᱞ ᱵᱚᱛᱚᱨ ᱛᱮ ᱤᱥᱨᱟᱭᱮᱞ ᱫᱤᱥᱚᱢ ᱠᱷᱚᱱ ᱫᱟᱹᱲ ᱠᱟᱛᱮ ᱥᱤᱱᱟᱹᱭ ᱵᱩᱨᱩᱭᱮ ᱪᱟᱞᱟᱣᱱᱟ᱾ ᱟᱨ ᱚᱸᱰᱮ ᱢᱤᱫᱴᱮᱱ ᱡᱷᱟᱹᱣᱟᱹ ᱴᱷᱮᱱᱮ ᱫᱩᱲᱩᱵ ᱱᱟ ᱟᱨᱮ ᱢᱮᱱ ᱠᱮᱫᱟ, "ᱤᱥᱚᱨ, ᱱᱤᱭᱟᱹ ᱜᱮ ᱤᱧ ᱞᱟᱹᱜᱤᱫ ᱰᱷᱮᱨᱟ᱾ ᱤᱧ ᱫᱚ ᱟᱨ ᱤᱧᱨᱮᱱ ᱦᱟᱯᱲᱟᱢ ᱠᱚ ᱠᱷᱚᱱ ᱵᱟᱹᱧ ᱥᱚᱨᱚᱥᱟ, ᱤᱧᱟᱹᱜ ᱡᱤᱣᱤ ᱤᱫᱤ ᱛᱤᱧ ᱢᱮ᱾" ᱟᱨ ᱚᱸᱰᱮ ᱜᱮ ᱡᱟᱹᱯᱤᱫ᱾ ᱪᱮᱫ ᱩᱱᱤ ᱮᱞᱤ ᱵᱷᱟᱜᱮ ᱛᱟᱦᱮᱸ? ᱵᱟᱝ᱾ ᱟᱨ ᱚᱱᱟ ᱛᱮᱜᱮ ᱤᱥᱚᱨ ᱨᱮᱱ ᱢᱤᱫᱴᱮᱱ ᱫᱩᱛ ᱫᱚ ᱩᱱᱤᱭ ᱪᱮᱴᱟᱜ ᱵᱮᱨᱮᱫ ᱠᱮᱫᱮᱭᱟ ᱟᱨᱮ ᱢᱮᱛᱟᱣ ᱫᱮᱭᱟ, "ᱱᱚᱜᱼᱚᱭ ᱯᱤᱴᱷᱟᱹ ᱡᱚᱢ ᱢᱮ ᱟᱨ ᱱᱚᱜᱼᱚᱭ ᱫᱟᱜ ᱧᱩᱭ ᱢᱮ᱾" ᱮᱞᱤᱭᱟᱹ ᱫᱚ ᱚᱸᱰᱮᱭ ᱵᱮᱨᱮᱫ ᱮᱱᱟ, ᱡᱚᱢ ᱧᱩ ᱠᱮᱫᱟᱭ, ᱟᱨᱦᱚᱸᱭ ᱡᱟᱹᱯᱤᱫ ᱠᱮᱫᱟ᱾ ᱟᱨ ᱛᱤᱱᱨᱮ ᱫᱚᱥᱟᱨ ᱫᱷᱟᱣ ᱫᱩᱛ ᱦᱮᱡ ᱱᱟᱭ, ᱫᱚᱥᱟᱨ ᱫᱷᱟᱣ ᱥᱮᱨᱢᱟ ᱫᱩᱛ ᱩᱱᱤ ᱴᱷᱮᱱᱮ ᱦᱮᱡ ᱱᱟ, ᱪᱮᱴᱟᱜ ᱵᱮᱨᱮᱫ ᱠᱮᱫᱮᱭᱟᱭ ᱟᱨᱮ ᱢᱮᱛᱟ ᱫᱮᱭᱟ, "ᱱᱚᱜᱼᱚᱭ ᱡᱚᱢ ᱢᱮ ᱟᱨ ᱧᱩᱭ ᱢᱮ, ᱮᱱᱛᱮ ᱟᱢᱟᱜ ᱦᱚᱨ ᱫᱚ ᱟᱹᱰᱤ ᱡᱤᱞᱤᱧ ᱜᱮᱭᱟ᱾" ᱟᱨ ᱚᱱᱟ ᱡᱚᱢ ᱧᱩ ᱠᱟᱛᱮ 40 ᱥᱤᱧ 40 ᱧᱤᱫᱟᱹ ᱩᱱᱤᱭ ᱛᱟᱲᱟᱢ ᱠᱮᱫᱟ ᱤᱥᱚᱨ ᱨᱮᱭᱟᱜ ᱵᱩᱨᱩ ᱟᱹᱣᱨᱤ ᱛᱤᱭᱟᱹᱜ ᱫᱷᱟᱹᱵᱤᱡ ᱛᱮ᱾ ᱛᱮᱦᱮᱧ ᱟᱵᱚ ᱞᱟᱹᱜᱤᱫ ᱦᱚᱸ ᱚᱱᱠᱟ ᱠᱟᱱ ᱜᱮᱭᱟ᱾ ᱚᱠᱟᱴᱟᱜ ᱟᱵᱚ ᱱᱚᱡᱚᱨ ᱨᱮ ᱦᱚᱭᱛᱳ ᱵᱷᱟᱜᱮ ᱦᱩᱭ ᱫᱟᱲᱮᱭᱟᱜᱼᱟ, ᱢᱮᱱᱠᱷᱟᱱ ᱤᱥᱚᱨᱮ ᱵᱟᱰᱟᱭᱟ ᱚᱠᱟᱴᱟᱜ ᱟᱵᱚ ᱞᱟᱹᱜᱤᱫ ᱛᱮ ᱵᱷᱟᱜᱮ ᱵᱟᱝ ᱠᱟᱱ, ᱚᱱᱟ ᱫᱚ ᱤᱥᱚᱨ ᱵᱟᱭ ᱮᱢᱟᱵᱚᱱᱟ᱾ ᱚᱠᱟᱴᱟᱜ ᱫᱚ ᱟᱵᱚ ᱞᱟᱹᱜᱤᱫ ᱛᱮ ᱵᱷᱟᱜᱮ ᱠᱟᱱ, ᱤᱥᱚᱨ ᱫᱚ ᱚᱱᱟ ᱩᱱᱨᱮ ᱮᱢᱟᱵᱚᱱᱟ᱾ ᱟᱨ ᱚᱠᱟᱴᱟᱜ ᱞᱟᱹᱜᱤᱫ ᱫᱚ ᱦᱚᱭᱛᱳ ᱟᱵᱚ ᱥᱚᱢᱚᱭ ᱡᱟᱹᱨᱩᱲ ᱵᱚᱱ, ᱤᱥᱚᱨ ᱫᱚ ᱢᱮᱱᱮᱫ ᱠᱟᱱᱟ ᱦᱟᱯᱮ, ᱚᱱᱟ ᱞᱟᱹᱜᱤᱫ ᱟᱵᱚ ᱛᱟᱺᱜᱤ ᱡᱟᱹᱨᱩᱲ ᱛᱟᱵᱚᱱᱟ᱾ ᱛᱮᱦᱮᱧ ᱵᱚᱱ ᱧᱮᱞᱮᱭᱟ ᱫᱟᱱᱤᱭᱮᱞ᱾ ᱫᱟᱱᱤᱭᱮᱞ ᱫᱚ ᱱᱮᱵᱩᱠᱟᱫᱱᱮᱥᱟᱨ ᱨᱟᱡᱟ ᱞᱟᱹᱜᱤᱫ ᱟᱭᱢᱟ ᱫᱤᱱᱮ ᱠᱚᱭ ᱡᱚᱝ ᱠᱮᱫᱟ᱾ ᱟᱨ ᱢᱤᱫ ᱫᱤᱱ ᱪᱮᱫ ᱦᱩᱭᱱᱟ, ᱟᱪᱠᱟ ᱜᱮ ᱱᱮᱵᱩᱠᱟᱫᱱᱮᱥᱟᱨ ᱨᱟᱡᱟ ᱫᱚ ᱟᱭᱟᱜ ᱫᱚᱞᱟᱱ ᱨᱮᱭ ᱛᱟᱦᱮᱸ ᱠᱟᱱᱟ᱾ ᱟᱨᱮ ᱠᱚᱭᱚᱜ ᱨᱟᱠᱟᱵ ᱠᱮᱫᱟ ᱵᱮᱲᱦᱟᱭ ᱛᱮ, ᱟᱨᱮ ᱢᱮᱱ ᱠᱮᱫᱟ, "ᱱᱚᱣᱟ ᱛᱤᱱᱟᱹᱜ ᱦᱟᱸᱥ ᱚᱠᱟᱴᱟᱜ ᱤᱧ ᱵᱮᱱᱟᱣ ᱠᱟᱜ, ᱤᱧᱟᱹᱜ ᱥᱟᱵᱟᱥᱤ ᱞᱟᱹᱜᱤᱫ, ᱤᱧᱟᱹᱜ ᱢᱚᱦᱤᱢᱟ ᱞᱟᱹᱜᱤᱫ᱾" ᱟᱨ ᱤᱱᱟᱹ ᱚᱠᱛᱮ ᱜᱮ ᱪᱮᱫ ᱪᱤᱠᱟᱭᱱᱟ? ᱩᱱᱤ ᱱᱮᱵᱩᱠᱟᱫᱱᱮᱥᱟᱨ ᱨᱟᱡᱟᱣᱟᱜ ᱢᱚᱱ ᱨᱮ ᱚᱠᱟᱴᱟᱜ ᱦᱩᱫᱤᱥ ᱢᱩᱫᱤᱥ ᱛᱟᱦᱮᱸ ᱠᱟᱱ, ᱚᱱᱟ ᱫᱚ ᱠᱟᱹᱣᱞᱟᱹᱣ ᱮᱱ ᱛᱟᱭᱟ᱾ ᱟᱨ ᱩᱱᱤ ᱫᱚ ᱟᱭᱟᱜ ᱫᱤᱥᱚᱢ ᱠᱷᱚᱱᱮ ᱫᱟᱹᱲ ᱠᱮᱫᱟ, ᱵᱤᱨ ᱨᱮ ᱛᱟᱦᱮᱸᱭᱮᱱᱟ 7 ᱚᱠᱛᱮ ᱦᱟᱹᱵᱤᱡ᱾ ᱩᱱᱤᱭᱟᱜ ᱩᱵ ᱫᱚ ᱞᱟᱹᱴᱩ ᱞᱟᱹᱴᱩᱭᱮᱱ ᱛᱟᱭᱟ, ᱩᱱᱤᱭᱟᱜ ᱛᱤ ᱨᱮ ᱡᱟᱸᱜᱟ ᱨᱮ ᱡᱤᱞᱤᱧ ᱡᱤᱞᱤᱧ ᱨᱟᱢᱟ ᱦᱩᱭᱮᱱ ᱛᱟᱭᱟ᱾ ᱟᱨ 7 ᱚᱠᱛᱮ ᱯᱟᱨᱚᱢ ᱪᱟᱞᱟᱣᱱᱟ, ᱩᱱᱨᱮ ᱵᱟᱰᱟᱭ ᱠᱮᱫᱟ ᱡᱮ ᱤᱧᱟᱹᱜ ᱢᱚᱦᱤᱢᱟ ᱫᱚ ᱵᱟᱝ, ᱤᱥᱚᱨᱟᱜ ᱢᱚᱦᱤᱢᱟ ᱦᱩᱭᱩᱜ ᱢᱟ᱾ ᱟᱨ ᱩᱱᱤ ᱫᱚ ᱤᱥᱚᱨᱮ ᱢᱚᱦᱤᱢᱟ ᱟᱫᱮᱭᱟ᱾ ᱛᱮᱦᱮᱧ ᱟᱵᱚ ᱵᱚᱱ ᱠᱚᱭᱮ ᱠᱟᱱ, ᱚᱱᱟ ᱦᱚᱛᱮᱛᱮ ᱡᱩᱫᱤ ᱟᱵᱚ ᱤᱥᱚᱨᱟᱜ ᱢᱚᱦᱤᱢᱟ ᱵᱚᱱ ᱦᱩᱭ ᱦᱚᱪᱚᱭᱮ ᱠᱟᱱ ᱠᱷᱟᱡ, ᱟᱵᱚᱣᱟᱜ ᱦᱚᱛᱮᱛᱮ ᱡᱩᱫᱤ ᱤᱥᱚᱨ ᱵᱚᱱ ᱴᱷᱚᱱᱚᱠ ᱦᱚᱪᱚᱭᱮᱫᱮ ᱠᱟᱱ ᱠᱷᱟᱱ, ᱤᱥᱚᱨ ᱫᱚ ᱚᱱᱟ ᱡᱟᱹᱨᱩᱲ ᱜᱮ ᱮᱢᱟ ᱵᱚᱱᱟ᱾ ᱫᱮᱞᱟ ᱵᱚᱱ ᱤᱥᱚᱨ ᱴᱷᱮᱱ ᱵᱚᱱ ᱠᱷᱚᱡᱚᱜᱼᱟ, ᱤᱥᱚᱨᱟᱜ ᱢᱚᱦᱤᱢᱟ ᱞᱟᱹᱜᱤᱫ, ᱤᱥᱚᱨᱟᱜ ᱴᱷᱚᱱᱚᱠ ᱞᱟᱹᱜᱤᱫ᱾ ᱮᱱᱛᱮ ᱵᱟᱭᱵᱮᱞᱮ ᱢᱮᱱᱮᱫ ᱠᱟᱱᱟ, "ᱠᱚᱭ ᱯᱮ ᱟᱫᱚ ᱮᱢᱟ ᱯᱮᱭᱟ, ᱧᱟᱢ ᱵᱟᱲᱟᱭ ᱯᱮ ᱟᱫᱚ ᱯᱮ ᱧᱟᱢᱟ, ᱴᱷᱚᱯ ᱴᱷᱚᱯ ᱯᱮ ᱟᱫᱚ ᱡᱷᱤᱡ ᱟᱯᱮᱭᱟ᱾" ᱤᱥᱚᱨ ᱫᱚ ᱟᱵᱚᱣᱟᱜ ᱠᱚᱭ ᱡᱚᱝ ᱮ ᱟᱸᱡᱚᱢ ᱛᱟᱵᱚᱱᱟ ᱟᱨ ᱚᱱᱟ ᱡᱟᱹᱨᱩᱲ ᱜᱮ ᱮᱢᱟ ᱵᱚᱱᱟ, ᱩᱱᱤᱭᱟᱜ ᱴᱷᱚᱱᱚᱠ ᱟᱨ ᱢᱚᱦᱤᱢᱟ ᱞᱟᱹᱜᱤᱫ ᱵᱚᱱ ᱠᱚᱭᱮ ᱠᱟᱱ ᱠᱷᱟᱱ᱾ ᱤᱥᱚᱨ ᱥᱟᱱᱟᱢ ᱠᱚᱭᱮ ᱜᱚᱲᱚ ᱟᱨᱮ ᱵᱷᱚᱨ ᱟᱯᱮ ᱢᱟ᱾ ᱟᱢᱮᱱ᱾